RSS under ᱡᱟᱦᱟᱸ ᱵᱤᱡᱮᱯᱤ ᱥᱚᱨᱠᱟᱨ ᱢᱮᱱᱟᱭᱟ, ᱟᱹᱫᱤᱵᱟᱹᱥᱤ ᱢᱩᱪᱟᱹᱫ ᱠᱚ ᱞᱟᱹᱜᱤᱫ 16 ᱥᱮᱨᱢᱟ ᱯᱩᱨᱟᱹᱣ ᱮᱱᱟ RSS᱾ ᱛᱮᱦᱮᱧ ᱟᱹᱫᱤᱵᱟᱹᱥᱤ ᱢᱩᱪᱟᱹᱫ ᱠᱚ ᱞᱟᱹᱜᱤᱫ ᱡᱟᱦᱮᱨ ᱜᱟᱲ ᱨᱮ ᱵᱚᱸᱜᱟ ᱠᱚ ᱠᱩᱢᱵᱽᱲᱩ ᱠᱟᱛᱮ ᱦᱟᱹᱱᱤ ᱟᱹᱜᱩᱭᱮᱫ ᱠᱚᱣᱟᱭ᱾ ᱱᱚᱣᱟ ᱫᱚ ᱚᱱᱠᱟ ᱵᱟᱹᱱᱩᱜ ᱟᱹᱱᱤᱡ᱾ ᱛᱮᱦᱮᱧ ᱡᱟᱦᱟᱸ ᱵᱚᱱ ᱦᱮᱡ ᱟᱠᱟᱱᱟ, ᱱᱚᱣᱟ ᱨᱮᱱᱟᱜ ᱞᱟᱵᱷ ᱟᱨ ᱜᱚᱨᱚᱵᱽ ᱤᱧᱤᱧ ᱵᱩᱡᱷᱟᱹᱣᱟ᱾ ᱢᱟ, ᱟᱫᱚ ᱱᱚᱝᱠᱟ ᱜᱮ ᱟᱵᱚᱣᱟᱜ ᱱᱚᱣᱟ ᱨᱮᱦᱲᱟ᱾ ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ᱾ ᱯᱩᱭᱞᱩ ᱨᱮ ᱥᱟᱱᱟᱢ ᱠᱚ ᱡᱚᱦᱟᱨ᱾ ᱟᱹᱞᱤᱧ ᱧᱩᱛᱩᱢ ᱦᱩᱭᱩᱜ ᱠᱟᱱᱟ ᱯᱩᱨᱢᱟᱞ ᱦᱟᱸᱥᱫᱟ, ᱵᱷᱚᱸᱡᱽ ᱠᱷᱮᱨᱣᱟᱞ ᱡᱩᱢᱤᱫ ᱯᱨᱮᱥᱤᱰᱮᱱᱴ᱾ ᱟᱹᱞᱤᱧ ᱟᱹᱛᱩ ᱫᱤᱥᱚᱢ ᱫᱚ ᱦᱩᱭᱩᱜ ᱠᱟᱱᱟ ᱥᱟᱨᱟᱥᱠᱚᱲᱟ ᱵᱞᱚᱠ ᱨᱮᱱᱟᱜ ᱟᱹᱛᱩ ᱫᱚ ᱛᱟᱹᱞᱤᱧ ᱰᱩᱝᱨᱤᱰᱤ᱾ ᱟᱨ ᱛᱮᱦᱮᱧ ᱟᱵᱚ ᱢᱮᱱᱟᱜ ᱵᱚᱱᱟ ᱱᱟᱦᱟᱜ ᱢᱚᱭᱩᱨᱵᱷᱚᱸᱡᱽ ᱨᱮ ᱠᱚᱞᱮᱠᱴᱚᱨ ᱚᱯᱷᱤᱥ ᱨᱮ᱾ ᱟᱨ ᱛᱮᱦᱮᱧ ᱫᱚ ᱱᱚᱣᱟ ᱵᱟᱵᱚᱛ ᱛᱮᱵᱚᱱ ᱥᱮᱴᱮᱨ ᱟᱠᱟᱱᱟ, ᱡᱟᱦᱟᱸ ᱛᱤᱱᱟᱹᱜ ᱜᱮ ᱟᱵᱚ ᱢᱚᱭᱩᱨᱵᱷᱚᱸᱡᱽ ᱨᱮ, ᱵᱟᱞᱮ ᱫᱤᱥᱚᱢ ᱨᱮ, ᱠᱤᱪᱷᱩ ᱫᱤᱥᱚᱢ ᱨᱮ ᱛᱮᱦᱮᱧ ᱟᱵᱚᱣᱟᱜ ᱟᱹᱫᱤᱵᱟᱹᱥᱤ ᱠᱚᱣᱟᱜ ᱥᱟᱨᱱᱟ ᱡᱟᱦᱮᱨ ᱨᱮ ᱛᱮᱦᱮᱧ ᱟᱵᱚ ᱢᱟᱱᱮ ᱵᱚᱸᱜᱟ ᱵᱩᱨᱩ ᱠᱚ ᱪᱟᱯᱟᱫ ᱜᱤᱰᱤ ᱠᱟᱠᱚ ᱠᱟᱱᱟ᱾ ᱟᱫᱚ ᱛᱮᱦᱮᱧ ᱟᱵᱚᱣᱟᱜ ᱥᱚᱝᱵᱤᱫᱷᱟᱱ ᱦᱤᱥᱟᱹᱵ ᱛᱮ ᱛᱮᱦᱮᱧ 25 ᱦᱤᱥᱟᱹᱵ ᱛᱮ ᱛᱮᱦᱮᱧ ᱡᱮ ᱡᱟᱦᱟᱸ ᱫᱷᱚᱨᱚᱢ ᱢᱤᱫᱴᱤᱡ ᱯᱟᱞᱚᱱ ᱢᱤᱫᱴᱤᱡ ᱢᱮᱱᱟᱜ ᱛᱟᱵᱚᱱᱟ, ᱚᱫᱷᱤᱠᱟᱨ ᱢᱮᱱᱟᱜᱼᱟ, ᱢᱮᱱᱠᱷᱟᱱ ᱫᱚ ᱚᱠᱚᱭ ᱠᱚᱪᱚ ᱟᱵᱚ ᱪᱮᱛᱟᱱ ᱨᱮ ᱟᱹᱲᱤᱥ ᱠᱚ ᱧᱮᱞ ᱠᱟᱛᱮ ᱛᱮᱦᱮᱧ ᱟᱵᱚᱨᱮᱱ ᱵᱚᱸᱜᱟ ᱵᱩᱨᱩ ᱠᱚ ᱪᱟᱯᱟᱫ ᱜᱤᱰᱤ ᱠᱟᱛᱮ ᱛᱮᱦᱮᱧ ᱦᱟᱹᱲᱩ ᱵᱚᱸᱜᱟ ᱠᱚ ᱦᱤᱡᱩᱜ ᱠᱟᱱᱟ, ᱫᱚᱱ ᱦᱤᱡᱩᱜ ᱠᱟᱱᱟ ᱟᱵᱚᱣᱟᱜ ᱡᱟᱦᱮᱨ ᱜᱟᱲ ᱛᱮ᱾ ᱟᱹᱰᱤ ᱟᱹᱲᱤᱥ ᱵᱩᱡᱷᱟᱹᱜ ᱠᱟᱱᱟ᱾ ᱛᱮᱦᱮᱧ ᱢᱟᱱᱮ ᱟᱵᱚᱣᱟᱜ ᱚᱫᱷᱤᱠᱟᱨ ᱢᱮᱱᱟᱜ ᱛᱩᱞᱩᱡ ᱨᱮᱦᱚᱸ ᱛᱮᱦᱮᱧ ᱢᱟᱱᱮ ᱟᱹᱰᱤᱜᱟᱱ ᱟᱴᱚᱠ ᱦᱩᱭᱩᱜ ᱠᱟᱱᱟ᱾ ᱪᱮᱫᱟᱜ ᱱᱚᱣᱟ ᱥᱚᱨᱠᱟᱨᱤᱧ ᱠᱩᱞᱤᱭᱮᱭᱟ, ᱛᱮᱦᱮᱧ ᱟᱹᱫᱤᱵᱟᱹᱥᱤ ᱪᱮᱛᱟᱱ ᱱᱚᱝᱠᱟ ᱜᱮ ᱦᱩᱭᱩᱜ ᱠᱟᱱᱟ, ᱢᱤᱫᱴᱮᱡ ᱫᱚ ᱵᱟᱝ ᱦᱩᱭᱩᱜ ᱠᱟᱱᱟ᱾ ᱢᱟᱱᱮ ᱟᱵᱚ ᱪᱮᱛᱟᱱ ᱨᱮ ᱯᱷᱳᱠᱟᱥ ᱥᱚᱨᱠᱟᱨᱟᱜ ᱢᱮᱱᱟᱜᱼᱟ ᱡᱮ ᱟᱹᱫᱤᱵᱟᱹᱥᱤ ᱪᱮᱛᱟᱱ ᱨᱮᱜᱮ ᱡᱟᱦᱟᱱᱟᱜ ᱜᱮ ᱦᱩᱭᱩᱜ ᱠᱟᱱᱟ, ᱫᱷᱚᱨᱚᱢ, ᱦᱟᱥᱟ, ᱵᱷᱟᱥᱟ, ᱡᱟᱦᱟᱱᱟᱜ ᱨᱮᱜᱮ ᱦᱩᱭᱩᱜ ᱠᱟᱱᱟ, ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ᱾ ᱟᱫᱚ ᱫᱩᱠ ᱵᱩᱡᱷᱟᱹᱜ ᱠᱟᱱᱟ᱾ ᱛᱮᱦᱮᱧ ᱟᱞᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱞᱮᱭᱟ, ᱥᱮᱸᱜᱮᱞ ᱚᱵᱷᱤᱡᱟᱱ ᱥᱟᱶᱛᱮ ᱵᱷᱚᱸᱡᱽ ᱜᱟᱲ ᱡᱩᱢᱤᱫ ᱯᱨᱮᱥ, ᱢᱟᱱᱮ ᱵᱷᱚᱸᱡᱽ ᱜᱟᱲ ᱡᱩᱢᱤᱫ, ᱚᱱᱟ ᱥᱟᱶᱛᱮ ᱟᱵᱚ ᱢᱟᱹᱡᱷᱤ ᱢᱚᱦᱚᱞ, ᱛᱟᱨᱯᱚᱨᱮ ᱟᱵᱚ ᱟᱥᱮᱠᱟ ᱨᱤᱱ ᱠᱚ ᱦᱮᱡ ᱟᱠᱟᱱᱟ᱾ ᱛᱮᱦᱮᱧ ᱫᱟᱹᱵᱤ ᱥᱟᱠᱟᱢ ᱠᱚ ᱮᱢ ᱟᱠᱟᱱᱟ, ᱡᱟᱦᱟᱸ ᱛᱤᱱᱟᱹᱜ ᱱᱚᱣᱟ ᱡᱟᱦᱮᱨ ᱜᱟᱲ ᱨᱮ ᱱᱚᱣᱟ ᱟᱠᱨᱚᱢᱚᱱ ᱦᱩᱭ ᱟᱠᱟᱱᱟ, ᱱᱚᱣᱟ CBI ᱛᱚᱫᱚᱱᱛᱚ ᱦᱩᱭᱩᱜ ᱢᱟ, ᱟᱨ ᱡᱟᱦᱟᱸ ᱠᱚ ᱱᱚᱣᱟ ᱠᱚ ᱠᱟᱹᱢᱤᱭᱮᱫᱟ, ᱱᱚᱣᱟ ᱟᱵᱚᱣᱟᱜ ᱡᱟᱦᱮᱨ ᱜᱟᱲ ᱪᱮᱛᱟᱱ ᱨᱮ ᱱᱩᱠᱩ ᱦᱚᱸᱠᱚ ᱟᱨᱮᱥᱴᱚᱜ ᱢᱟ, ᱟᱨ ᱱᱚᱣᱟ ᱟᱵᱚᱣᱟᱜ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱪᱮᱫ ᱞᱮᱠᱟ ᱱᱚᱣᱟ ᱫᱷᱚᱨᱚᱢ ᱵᱚᱱ ᱧᱟᱢᱟ, ᱱᱚᱣᱟ ᱡᱟᱛᱮ ᱠᱩᱨᱩᱢᱩᱴᱩ ᱛᱟᱦᱮᱱ ᱢᱟ, ᱛᱮ ᱱᱚᱣᱟ ᱫᱟᱹᱵᱤ ᱥᱟᱠᱟᱢ ᱵᱚᱱ ᱮᱢ ᱠᱟᱱᱟ, ᱟᱵᱚ ᱥᱚᱨᱠᱟᱨ ᱵᱚᱱ ᱞᱟᱹᱭᱟᱭ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱡᱩᱫᱤ ᱵᱟᱭ ᱯᱩᱨᱚᱱᱚᱜᱼᱟ, ᱥᱚᱨᱠᱟᱨ ᱱᱚᱣᱟ ᱞᱮ ᱢᱮᱛᱟᱭ ᱜᱮᱭᱟ, ᱡᱩᱫᱤ ᱵᱟᱭ ᱯᱩᱨᱚᱱᱚᱜᱼᱟ, ᱟᱨ ᱱᱚᱣᱟ ᱯᱮ ᱧᱮᱞ ᱜᱮ ᱟᱹᱫᱤᱵᱟᱹᱥᱤ ᱠᱚ ᱡᱩᱢᱤᱫ ᱮᱱᱟ, ᱚᱱᱟᱛᱮ ᱡᱩᱫᱤ ᱵᱟᱝ ᱯᱩᱨᱚᱱᱚᱜᱼᱟ ᱟᱞᱮᱭᱟᱜ ᱫᱟᱹᱵᱤ, ᱛᱚᱵᱮ ᱠᱷᱟᱱ ᱫᱚ ᱨᱟᱡᱽ ᱨᱟᱥᱛᱟ ᱨᱮ ᱱᱚᱣᱟ ᱥᱮᱸᱜᱮᱞ ᱡᱩᱞᱩᱜᱼᱟ᱾ ᱱᱚᱣᱟ ᱥᱤᱧᱚᱛ ᱫᱤᱥᱚᱢ ᱨᱮ, ᱳᱰᱤᱥᱟ ᱨᱮ ᱡᱟᱦᱟᱸ ᱛᱤᱱᱟᱹᱜ ᱜᱚᱴᱟ ᱜᱮ ᱟᱹᱫᱤᱵᱟᱹᱥᱤ ᱢᱮᱱᱟᱜ ᱠᱚᱣᱟ, ᱜᱚᱴᱟ ᱡᱟᱭᱜᱟ ᱨᱮ ᱥᱮᱸᱜᱮᱞ ᱡᱩᱞᱩᱜᱼᱟ ᱞᱮ ᱢᱮᱱ ᱦᱚᱪᱚᱣᱟ᱾ ᱟᱞᱮᱭᱟᱜ ᱚᱫᱷᱤᱠᱟᱨ ᱠᱟᱱᱟ, ᱟᱨ ᱚᱱᱟ ᱚᱫᱷᱤᱠᱟᱨ ᱫᱚ ᱟᱞᱮ ᱫᱚ ᱨᱮᱡ ᱠᱟᱛᱮ ᱞᱮ ᱢᱮᱱ ᱦᱚᱪᱚᱭᱟ᱾ ᱱᱚᱣᱟ ᱡᱟᱨᱟᱞ ᱡᱟᱨᱟᱞ ᱥᱤᱛᱩᱝ ᱨᱮ ᱫᱩᱲᱩᱵ, ᱟᱹᱫᱤᱵᱟᱹᱥᱤ ᱫᱮᱥ ᱠᱟ ᱢᱟᱹᱞᱤᱠ ᱦᱮ᱾ ᱡᱟᱦᱮᱨ ᱥᱤᱛᱩᱝ ᱚᱠᱟᱨᱮ? ᱟᱹᱫᱤᱵᱟᱹᱥᱤ ᱥᱤᱛᱩᱝ ᱡᱟᱹᱯᱩᱫ ᱪᱮᱫ ᱠᱳᱱᱳ ᱯᱷᱚᱨᱚᱠ ᱜᱮ ᱛᱟᱠᱚ ᱵᱟᱹᱪᱩᱜ ᱟᱹᱱᱤᱡ᱾ ᱟᱡᱟᱫ ᱠᱟᱱᱟ ᱠᱚ ᱵᱷᱟᱭ, ᱟᱹᱫᱤᱵᱟᱹᱥᱤ ᱟᱡᱟᱫ ᱠᱟᱱᱟ, ᱵᱷᱟᱨᱚᱛ ᱨᱤᱱᱤᱡ ᱫᱚ ᱢᱟᱹᱞᱤᱠ ᱠᱟᱱᱟᱭ᱾ ᱢᱟᱹᱞᱤᱠ ᱠᱷᱟᱱ ᱠᱚ ᱠᱚᱞᱮᱠᱴᱚᱨ ᱚᱯᱷᱤᱥ ᱢᱟᱲᱟᱝ ᱨᱮ ᱪᱮᱫᱟᱜ ᱯᱮ ᱫᱩᱲᱩᱵ ᱟᱠᱟᱱᱟ? ᱠᱚᱞᱮᱠᱴᱚᱨ ᱫᱚ ᱛᱮᱦᱮᱧ ᱱᱚᱝᱠᱟ ᱠᱟᱱᱟ ᱡᱮ ᱯᱚᱨᱤᱵᱚᱨᱛᱚᱱ ᱟᱠᱟᱱᱟ, ᱥᱚᱛᱟ ᱯᱚᱨᱤᱵᱚᱨᱛᱚᱱ ᱟᱠᱟᱱᱟ᱾ ᱟᱹᱫᱤᱵᱟᱹᱥᱤ ᱢᱟᱹᱞᱤᱠ ᱛᱟᱦᱮᱸ ᱠᱟᱱᱟ, ᱛᱚ ᱥᱚᱨᱠᱟᱨ ᱱᱚᱝᱠᱟᱭ ᱵᱮᱱᱟᱣ ᱟᱠᱟᱫ ᱵᱚᱱᱟ, ᱠᱚᱞᱮᱠᱴᱚᱨ ᱢᱟᱹᱞᱤᱠ ᱠᱮᱫᱟᱭ, ᱟᱹᱫᱤᱵᱟᱹᱥᱤ ᱪᱟᱠᱚᱨ ᱠᱮᱫ ᱠᱚᱣᱟᱭ᱾ ᱟᱫᱚ ᱱᱚᱣᱟ ᱞᱟᱹᱜᱤᱫ ᱛᱮ ᱦᱮᱡ ᱟᱠᱟᱱᱟᱞᱮ᱾ ᱟᱨ ᱪᱮᱫᱟᱜ ᱞᱮ ᱦᱮᱡ ᱟᱠᱟᱱᱟ, ᱚᱱᱟ ᱵᱟᱲᱟᱭ ᱜᱮᱭᱟᱢ ᱯᱟᱞᱚᱱ᱾ ᱡᱟᱦᱮᱨ ᱜᱟᱲ ᱠᱷᱚᱱᱟᱜ ᱵᱚᱸᱜᱟ ᱵᱩᱨᱩ ᱠᱚ ᱠᱩᱢᱵᱽᱲᱩᱜ ᱠᱟᱱᱟ, ᱯᱩᱞᱤᱥ ᱵᱟᱭ ᱛᱚᱫᱚᱱᱛᱚᱭᱮᱫ, ᱦᱮᱸ ᱦᱮᱞᱳᱜ ᱠᱟᱱᱟ, FIR copy ᱵᱟᱭ ᱮᱢᱚᱜ ᱠᱟᱱᱟ, ᱪᱮᱫ ᱵᱤᱱ ᱢᱮᱛᱟᱭᱟ ᱯᱩᱞᱤᱥ? ᱱᱚᱣᱟ ᱫᱚ ᱚᱠᱟᱨᱮ FIR copy ᱟᱫᱚᱜ ᱠᱟᱱᱟ, ᱚᱠᱟᱨᱮ ᱵᱚᱸᱜᱟ ᱵᱩᱨᱩ ᱟᱫᱚᱜ ᱠᱟᱱᱟ, ᱢᱤᱫ ᱵᱚᱨᱮ ᱟᱹᱫᱤᱵᱟᱹᱥᱤᱭᱟᱜ ᱵᱚᱸᱜᱟ ᱜᱷᱟᱸᱭ ᱜᱷᱟᱸᱭ ᱩᱛᱟᱹᱨᱚᱜ ᱠᱟᱱᱟ ᱛᱟᱞᱮ ᱟᱞᱮᱭᱟᱜ ᱢᱟ᱾ ᱱᱚᱣᱟ ᱵᱟᱲᱟᱭ ᱜᱮᱭᱟ ᱵᱤᱱ ᱪᱮᱫ ᱞᱮᱠᱟ ᱜᱷᱟᱸᱭ ᱜᱷᱟᱸᱭ ᱠᱟᱱᱟ, ᱡᱮ ᱚᱠᱟ ᱞᱮᱠᱟ ᱥᱚᱨᱠᱟᱨᱮ ᱮᱲᱮ ᱠᱟᱱᱟᱭ᱾ ᱱᱩᱭ ᱟᱹᱫᱤᱵᱟᱹᱥᱤ ᱧᱩᱛᱩᱢ ᱛᱮ ᱡᱟᱦᱟᱸ ᱵᱟᱲᱟᱭ ᱜᱮᱭᱟ ᱵᱤᱱ, ᱱᱩᱭ RSS under ᱡᱟᱦᱟᱸ BJP ᱥᱚᱨᱠᱟᱨ ᱢᱮᱱᱟᱭᱟ, ᱟᱹᱫᱤᱵᱟᱹᱥᱤ ᱢᱩᱪᱟᱹᱫ ᱠᱚ ᱞᱟᱹᱜᱤᱫ 100 ᱥᱮᱨᱢᱟ ᱯᱩᱨᱟᱹᱣ RSS᱾ ᱛᱮᱦᱮᱧ ᱟᱹᱫᱤᱵᱟᱹᱥᱤ ᱢᱩᱪᱟᱹᱫ ᱠᱚ ᱞᱟᱹᱜᱤᱫ ᱡᱟᱦᱮᱨ ᱜᱟᱲ ᱨᱮ ᱵᱚᱸᱜᱟ ᱠᱚ ᱠᱩᱢᱵᱽᱲᱩ ᱠᱟᱛᱮ ᱦᱟᱹᱱᱤ ᱟᱹᱜᱩᱭᱮᱫ ᱠᱚᱣᱟᱭ᱾ ᱱᱚᱣᱟ ᱜᱮ ᱡᱩᱫᱤ ᱵᱩᱡᱷᱟᱹᱜ ᱠᱟᱱᱟ, ᱱᱚᱣᱟ ᱠᱚ ᱤᱫᱤ ᱠᱟᱛᱮ ᱛᱮᱦᱮᱧ ᱟᱞᱮ ᱱᱚᱣᱟ ᱢᱚᱭᱩᱨᱵᱷᱚᱸᱡᱽ ᱨᱮᱱᱟᱜ ᱡᱟᱦᱟᱸ ᱰᱤᱥᱴᱨᱤᱠᱴ ᱠᱚᱞᱮᱠᱴᱚᱨ ᱴᱷᱮᱱ ᱞᱮ ᱦᱮᱡ ᱟᱠᱟᱱᱟ, ᱟᱞᱮ ᱫᱟᱹᱵᱤ ᱞᱮ ᱮᱢ ᱟᱠᱟᱫᱟ ᱡᱮ ᱚᱠᱚᱭ ᱠᱩᱢᱵᱽᱲᱩ ᱟᱠᱟᱫ ᱟᱞᱮ ᱵᱚᱸᱜᱟ, ᱩᱱᱤ ᱛᱚᱫᱚᱱᱛᱚ ᱠᱟᱛᱮ, CBI ᱛᱚᱫᱚᱱᱛᱚ ᱠᱟᱛᱮ ᱥᱟᱵᱮ ᱢᱮ᱾ ᱟᱨ ᱡᱟᱦᱟᱸ ᱛᱤᱱᱟᱹᱜ ᱡᱟᱦᱮᱨ ᱜᱟᱲ ᱢᱮᱱᱟᱜᱼᱟ, ᱡᱟᱦᱟᱸ ᱞᱮᱠᱟ ᱫᱤᱠᱩ ᱠᱚᱣᱟᱜ ᱢᱚᱱᱫᱤᱨ ᱨᱮ ᱢᱮᱱᱟᱜᱼᱟ, ᱢᱚᱱᱫᱤᱨ ᱨᱮ CC camera ᱞᱟᱜᱟᱜ ᱠᱟᱱᱟ, ᱚᱱᱠᱟ ᱜᱮ ᱯᱨᱚᱛᱮᱠ ᱡᱟᱦᱮᱨ ᱜᱟᱲ CC camera ᱞᱟᱜᱟᱜ ᱢᱟ᱾ ᱡᱩᱫᱤ ᱱᱚᱣᱟ ᱠᱚ ᱟᱜᱟᱢ ᱫᱟᱨᱟᱢ 10-15 ᱫᱤᱱ ᱵᱷᱤᱛᱨᱤ ᱵᱟᱢ ᱠᱚᱨᱟᱣᱟ, ᱮᱱᱠᱷᱟᱱ ᱵᱟᱲᱟᱭ ᱜᱮᱯᱮ ᱪᱟᱞᱟᱣᱮᱱ 20 ᱛᱟᱹᱨᱤᱠᱷ ᱚᱠᱟᱨᱮ ᱵᱟᱵᱚᱱ ᱜᱷᱟᱴ ᱥᱮᱸᱜᱮᱞ ᱡᱩᱞ ᱞᱮᱫᱼᱟ ᱞᱮ, ᱱᱚᱝᱠᱟ ᱫᱚ ᱯᱩᱨᱟᱹ ᱩᱲᱤᱥᱥᱟ ᱥᱮᱸᱜᱮᱞ ᱡᱩᱞ ᱟᱞᱮ ᱱᱚᱰᱮ᱾ ᱛᱮᱦᱮᱧ ᱡᱩᱫᱤ ᱡᱚᱜᱚᱱᱱᱟᱛᱷ ᱵᱚᱸᱜᱟ ᱡᱩᱫᱤ ᱛᱮᱦᱮᱧ ᱠᱩᱢᱵᱽᱲᱩ ᱠᱚᱣᱟ, ᱵᱟᱠᱷᱟᱱ ᱯᱩᱨᱟᱹ ᱩᱲᱤᱥᱥᱟ ᱯᱩᱨᱟᱹ ᱡᱩᱞ ᱠᱚᱜᱼᱟ ᱥᱮᱸᱜᱮᱞ᱾ ᱡᱩᱞ ᱠᱚᱜᱼᱟ᱾ ᱟᱹᱫᱤᱵᱟᱹᱥᱤ ᱠᱚ ᱡᱟᱦᱟᱸ ᱢᱟᱨᱟᱝ ᱵᱩᱨᱩ ᱛᱮᱦᱮᱧ ᱮ ᱠᱩᱢᱵᱽᱲᱩᱭᱮᱱᱟ, ᱥᱮᱸᱜᱮᱞ ᱵᱟᱝ ᱡᱩᱞ᱾ ᱛᱮᱦᱮᱧ ᱠᱤᱪᱷᱩ ᱜᱟᱱ ᱟᱹᱫᱤᱵᱟᱹᱥᱤ ᱛᱮᱦᱮᱧ RSS ᱨᱮ ᱢᱮᱥᱟ ᱠᱟᱛᱮ ᱱᱚᱣᱟ ᱦᱩᱭᱩᱜ ᱠᱟᱱᱟ, ᱢᱮᱱᱠᱷᱟᱱ ᱠᱤᱪᱷᱩ ᱜᱟᱱ ᱫᱤᱠᱩ ᱠᱚ ᱱᱤᱭᱩᱡᱽ ᱵᱟᱞᱟ ᱟᱨ ᱠᱤᱪᱷᱩ ᱜᱟᱱ ᱱᱤᱭᱩᱡᱽ ᱵᱟᱞᱟ ᱠᱚ ᱤᱫᱤ ᱠᱟᱛᱮ ᱟᱞᱮᱭᱟᱜ ᱠᱟᱛᱷᱟ ᱠᱚ ᱩᱞᱴᱟᱹ ᱯᱩᱞᱴᱟᱹᱭᱟ, ᱢᱮᱱᱠᱷᱟᱱ ᱟᱹᱫᱤᱵᱟᱹᱥᱤ ᱡᱩᱢᱤᱫ ᱜᱮᱭᱟ ᱠᱚ᱾ ᱱᱚᱣᱟ ᱟᱫ ᱟᱠᱟᱱᱟ, CC camera ᱵᱟᱭ ᱛᱟᱦᱮᱸ ᱠᱟᱱᱟ᱾ ᱟᱞᱮ ᱛᱮᱦᱮᱧ ᱡᱩᱫᱤ ᱥᱚᱨᱠᱟᱨ ᱵᱟᱭ ᱯᱟᱱᱛᱮᱭᱮᱫ ᱠᱚᱣᱟᱭ, ᱟᱞᱮᱭᱟᱜ ᱡᱩᱢᱤᱫ ᱠᱚ ᱧᱮᱞ ᱯᱮ ᱫᱚᱦᱲᱟ᱾ ᱡᱟᱦᱟᱸ ᱞᱮᱠᱟ ᱤᱱᱰᱤᱯᱮᱱᱰᱮᱱᱴ ᱴᱤᱢ ᱡᱟᱦᱟᱸᱭ ᱢᱮᱱᱟᱜ ᱠᱚᱣᱟ, ᱥᱮᱛᱟ ᱠᱚ ᱤᱫᱤ ᱠᱟᱛᱮ ᱡᱤ ᱦᱚᱪᱚ ᱠᱚᱣᱟ ᱠᱚ, ᱚᱠᱚᱭ ᱠᱩᱢᱵᱽᱲᱩ ᱠᱟᱱᱟ ᱠᱚ ᱥᱟᱵ ᱠᱮᱭᱟ ᱠᱚ, ᱢᱮᱱᱠᱷᱟᱱ ᱛᱮᱦᱮᱧ ᱥᱮᱛᱟ ᱠᱚᱦᱚᱸ ᱵᱟᱹᱪᱩᱜ ᱠᱚᱣᱟ᱾ ᱥᱮᱛᱟ ᱠᱚ ᱵᱟᱹᱪᱩᱜ ᱠᱚᱣᱟ ᱪᱮ ᱢᱮᱱᱟᱜ ᱠᱚᱣᱟ, ᱚᱱᱟ ᱢᱟ ᱵᱷᱤᱛᱨᱤ ᱨᱮᱭᱟᱜ ᱠᱟᱛᱷᱟ ᱠᱟᱱ ᱜᱮᱭᱟ᱾ ᱛᱮᱦᱮᱧ ᱟᱨ ᱱᱚᱣᱟ ᱞᱟᱹᱜᱤᱫ ᱛᱮ ᱥᱚᱨᱠᱟᱨ ᱞᱮ ᱮᱢ ᱟᱠᱟᱫᱟᱞᱮ᱾ ᱛᱮᱦᱮᱧ ᱱᱩᱭ ᱨᱟᱡᱽᱡᱚᱯᱟᱞ ᱤᱫᱤ ᱠᱟᱛᱮ ᱟᱡᱟᱜ ᱛᱤ ᱛᱮ ᱮᱢ ᱠᱟᱛᱮ ᱨᱟᱥᱴᱨᱚᱯᱚᱛᱤ ᱞᱮ ᱮᱢ ᱦᱚᱪᱚ ᱟᱠᱟᱫᱟ ᱡᱮ ᱟᱢ ᱱᱚᱰᱮ ᱠᱷᱚᱱ ᱯᱷᱚᱨᱣᱟᱨᱰ ᱟᱭ ᱢᱮ, ᱡᱮ ᱱᱚᱝᱠᱟ ᱠᱚ ᱟᱫᱚᱜ ᱠᱟᱱᱟ, ᱚᱠᱟ ᱞᱮᱠᱟ ᱡᱩᱫᱤ ᱵᱟᱢ ᱯᱟᱱᱛᱮ ᱧᱟᱢᱟ ᱞᱮᱭᱟ, ᱮᱱᱠᱷᱟᱱ ᱫᱚ ᱱᱚᱣᱟ ᱥᱮᱸᱜᱮᱞ ᱡᱩᱞ ᱞᱟᱹᱜᱤᱫ ᱵᱟᱫᱽᱫᱷᱚ ᱠᱟᱱᱟᱞᱮ᱾ ᱟᱨ ᱱᱚᱣᱟ ᱟᱞᱮ ᱠᱳᱨᱴ ᱠᱚᱪᱟᱹᱨᱤ ᱠᱷᱚᱡᱚᱜ ᱠᱟᱱᱟᱞᱮ᱾ ᱟᱨ ᱠᱟᱛᱷᱟ ᱟᱸᱡᱚᱢ ᱫᱚᱨᱠᱟᱨ ᱵᱤᱱ, ᱟᱞᱮ ᱪᱮᱫ ᱟᱹᱫᱤᱵᱟᱹᱥᱤ ᱛᱟᱨᱮ ᱚᱠᱟᱨᱮ ᱟᱞᱮ ᱢᱟᱹᱭ ᱠᱚ ᱫᱟᱹᱭ ᱠᱚ ᱛᱮᱦᱮᱧ ᱠᱚ ᱯᱨᱚᱵᱞᱮᱢᱚᱜ ᱠᱟᱱᱟ ᱠᱚ, ᱚᱠᱟᱨᱮ ᱟᱞᱮᱭᱟᱜ ᱠᱳᱢᱯᱟᱱᱤ ᱦᱟᱥᱟ ᱠᱚ ᱨᱮᱡ ᱞᱮᱭᱟ ᱠᱚ, ᱚᱠᱟᱨᱮ ᱟᱞᱮᱭᱟᱜ ᱢᱟᱱᱮ ᱫᱷᱚᱨᱚᱢ ᱧᱩᱛᱩᱢ ᱛᱮ ᱡᱟᱦᱮᱨ ᱜᱟᱲ ᱠᱚ ᱨᱟᱹᱯᱩᱫᱮᱜᱼᱟ ᱠᱚ, ᱱᱚᱣᱟ ᱠᱚ ᱟᱹᱫᱤᱵᱟᱹᱥᱤ ᱵᱟᱭ ᱵᱚᱨᱫᱟᱥᱛ ᱫᱟᱲᱮᱭᱟᱜ ᱠᱟᱱᱟ᱾ ᱱᱚᱣᱟ ᱠᱚ ᱠᱷᱟᱹᱛᱤᱨ ᱛᱮᱜᱮ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ, ᱥᱩᱱᱫᱚᱨᱜᱚᱲ, ᱰᱷᱮᱝᱠᱟᱱᱟᱞ ᱠᱚ ᱤᱫᱤ ᱠᱟᱛᱮ ᱟᱹᱫᱤᱵᱟᱹᱥᱤ ᱯᱨᱚᱫᱮᱥ ᱵᱮᱱᱟᱣ ᱞᱟᱹᱜᱤᱫ ᱞᱮ ᱵᱟᱫᱽᱫᱷᱚᱜ ᱠᱟᱱᱟᱞᱮ, ᱟᱞᱮ ᱵᱮᱱᱟᱣ ᱩᱛᱟᱹᱨ ᱜᱮᱭᱟ ᱱᱤᱭᱟᱹ ᱡᱚᱠᱷᱟ ᱫᱚ ᱱᱟᱜ᱾ ᱟᱨ ᱥᱟᱨᱱᱟ ᱠᱳᱰ ᱫᱚ ᱟᱹᱰᱤ ᱫᱩᱠ ᱠᱟᱛᱷᱟ ᱠᱟᱱᱟ᱾ ᱪᱤᱠᱟᱹᱛᱮ ᱱᱚᱣᱟ ᱠᱟᱛᱷᱟ ᱱᱚᱝᱠᱟ ᱠᱟᱱᱟ, ᱟᱹᱫᱤᱵᱟᱹᱥᱤ ᱡᱩᱫᱤ ᱵᱷᱟᱨᱚᱛ ᱨᱮ ᱯᱨᱚᱛᱷᱚᱢ ᱠᱟᱱᱟᱭ, ᱛᱮᱦᱮᱧ ᱪᱷᱚᱴᱤ ᱫᱷᱚᱨᱚᱢ ᱠᱳᱰ ᱮ ᱧᱟᱢ ᱟᱠᱟᱫ, ᱢᱮᱱᱠᱷᱟᱱ ᱟᱹᱫᱤᱵᱟᱹᱥᱤ ᱫᱷᱚᱨᱚᱢ ᱠᱳᱰ ᱵᱟᱭ ᱧᱟᱢ ᱟᱠᱟᱫ, ᱥᱟᱨᱱᱟ ᱫᱷᱚᱨᱚᱢ ᱠᱳᱰ 7 ᱱᱚᱢᱵᱚᱨᱚᱜ ᱠᱟᱱᱟᱭ᱾ ᱮᱱᱠᱷᱟᱱ ᱡᱟᱦᱟᱸ ᱠᱤ ᱱᱚᱰᱮ ᱠᱷᱚᱱ 7 ᱱᱚᱢᱵᱚᱨ ᱟᱵᱚ ᱥᱚᱨᱠᱟᱨ ᱫᱚᱦᱚ ᱥᱟᱱᱟᱭᱮ ᱠᱟᱱᱟ, ᱡᱩᱫᱤ ᱥᱚᱨᱠᱟᱨ ᱱᱚᱣᱟ ᱞᱟᱹᱜᱤᱫ ᱵᱟᱨᱚᱢᱵᱟᱨ ᱪᱟᱹᱞᱩ ᱠᱟᱱᱟ, ᱮᱱᱠᱷᱟᱱ ᱱᱚᱣᱟ ᱨᱮᱠᱚ ᱮᱲᱮᱭᱮᱫ ᱵᱚᱱᱟ ᱠᱚ᱾ ᱡᱷᱟᱲᱠᱷᱚᱸᱰ ᱦᱮᱢᱚᱱᱛ ᱥᱚᱨᱠᱟᱨ ᱱᱚᱣᱟ ᱡᱟᱦᱟᱸ ᱡᱮ ᱥᱟᱨᱱᱟ ᱫᱷᱚᱨᱚᱢ ᱠᱳᱰ ᱞᱟᱹᱜᱤᱫ ᱵᱷᱟᱨᱚᱛ ᱥᱚᱨᱠᱟᱨ ᱮᱢᱟᱫᱟᱭ, ᱮᱱᱠᱷᱟᱱ ᱱᱳᱴᱤᱯᱷᱤᱠᱮᱥᱚᱱ ᱚᱸᱰᱮ ᱵᱟᱭ ᱡᱟᱹᱨᱤ ᱞᱮᱫᱟ, ᱱᱚᱰᱮ ᱨᱟᱡᱽᱡᱚᱯᱟᱞ ᱫᱚ ᱥᱟᱭᱤᱱ ᱵᱟᱭ ᱮᱢ ᱞᱮᱫᱟ, ᱰᱟᱭᱨᱮᱠᱴ ᱮᱢ ᱮᱫᱟ, ᱚᱸᱰᱮ JMM ᱥᱚᱨᱠᱟᱨ ᱠᱚ ᱮᱲᱮᱭᱮᱫ ᱵᱚᱱᱟᱭ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱚᱱᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ, ᱱᱩᱠᱩ ᱠᱚ ᱤᱫᱤ ᱠᱟᱛᱮ ᱥᱟᱨᱱᱟ ᱫᱷᱚᱨᱚᱢ ᱠᱳᱰ ᱞᱟᱹᱜᱤᱫ ᱟᱞᱮ ᱰᱤᱢᱟᱱᱰ ᱞᱮ ᱮᱢᱮᱫᱼᱟ ᱞᱮ᱾ ᱛᱮᱦᱮᱧ ᱢᱟᱞᱮ ᱮᱢᱟᱭ ᱠᱟᱱ ᱜᱮ, ᱮᱢ ᱠᱟᱫᱟᱞᱮ, ᱱᱚᱣᱟ ᱵᱟᱭ ᱢᱟᱱᱟᱣ ᱵᱟᱛᱟᱣᱮᱫᱼᱟ᱾ ᱫᱩᱦᱲᱟ ᱫᱩᱲᱩᱵ ᱨᱮ ᱡᱩᱫᱤ ᱵᱟᱭ ᱢᱟᱱᱟᱣ ᱵᱟᱛᱟᱣᱟ, ᱮᱱᱠᱷᱟᱱ ᱫᱚ ᱥᱮᱸᱜᱮᱞ ᱡᱩᱞᱮᱜᱼᱟ ᱞᱮ᱾ ᱟᱞᱮ ᱯᱟᱞᱮ ᱟᱲᱟᱜ ᱠᱚ ᱠᱟᱱᱟᱞᱮ, ᱥᱟᱨᱱᱟ ᱫᱷᱚᱨᱚᱢ ᱠᱳᱰ ᱟᱞᱟᱜᱽ ᱛᱮ ᱧᱟᱢᱚᱜᱼᱟ ᱛᱟᱞᱮ᱾ ᱟᱨ ᱟᱫᱚᱢ ᱠᱷᱚᱵᱚᱨ ᱵᱟᱲᱟᱭᱚᱜ ᱠᱟᱱᱟ, ᱟᱹᱫᱤᱵᱟᱹᱥᱤ ᱯᱮ ᱦᱤᱱᱫᱩ ᱠᱟᱱᱟ ᱟᱨ ᱥᱟᱨᱱᱟ ᱥᱚᱱᱟᱛᱚᱱ ᱢᱤᱫ ᱜᱮᱭᱟ, ᱪᱮᱫᱟᱜ ᱥᱟᱨᱱᱟ ᱯᱮ ᱰᱤᱢᱟᱱᱰᱮᱜᱼᱟ? ᱱᱚᱣᱟ ᱠᱚ ᱠᱤᱪᱷᱩ ᱜᱟᱱ ᱯᱚᱞᱤᱴᱤᱠᱟᱞ ᱵᱟᱠᱚ ᱢᱮᱱ ᱞᱮᱭᱟ ᱠᱚ ᱡᱮ ᱥᱟᱨᱱᱟ ᱟᱨ ᱥᱚᱱᱟᱛᱚᱱ ᱢᱤᱫ ᱜᱮᱭᱟ᱾ ᱵᱟᱠᱚ ᱵᱟᱲᱟᱭ ᱫᱟᱲᱮᱭᱟᱜ ᱠᱟᱱᱟ ᱡᱮ ᱵᱟᱲᱟᱭ ᱦᱚᱪᱚ ᱵᱟᱝᱟ ᱡᱮ ᱟᱹᱫᱤᱵᱟᱹᱥᱤ ᱫᱚ ᱟᱨ ᱠᱷᱮᱨᱣᱟᱲ ᱫᱚ ᱡᱚᱱᱚᱢ ᱛᱚᱨᱟ ᱠᱷᱚᱱ ᱱᱚᱰᱮ ᱵᱷᱟᱨᱚᱛ ᱨᱮ ᱢᱮᱱᱟᱜ ᱠᱚᱣᱟ᱾ ᱩᱱᱠᱩᱣᱟᱜ ᱫᱷᱚᱨᱚᱢ ᱫᱚ ᱮᱦᱚᱵ ᱠᱚᱛᱮ ᱠᱚ ᱢᱮᱱᱟᱜᱼᱟ᱾ ᱮᱱᱠᱷᱟᱱ ᱡᱟᱦᱟᱸ ᱫᱚ ᱟᱨᱡᱚ ᱠᱚ, ᱱᱟᱨᱡᱚ ᱠᱚ, ᱫᱷᱟᱨᱡᱚ ᱠᱚ, ᱪᱤᱞᱤ ᱠᱚ ᱱᱩᱠᱩ ᱮᱢᱟᱱ ᱠᱚ ᱴᱩᱥᱠᱟᱹ ᱠᱚ ᱡᱟᱦᱟᱸ ᱢᱮᱱᱟᱜ ᱠᱚᱣᱟ, ᱦᱤᱱᱫᱩ ᱠᱚ, ᱱᱩᱠᱩ ᱦᱮᱡ ᱪᱟᱞᱩ ᱠᱟᱱᱟ ᱠᱚ᱾ ᱱᱩᱠᱩᱣᱟᱜ ᱫᱷᱚᱨᱚᱢ ᱫᱚ ᱚᱠᱚᱭ ᱠᱚ ᱦᱮᱡ ᱮᱱᱟ ᱵᱷᱟᱹᱭ? ᱚᱠᱚᱭ ᱮᱢᱟᱫ ᱠᱚᱣᱟᱭ? ᱡᱩᱫᱤ ᱵᱷᱟᱨᱚᱛ ᱨᱮ 92% ᱡᱩᱫᱤ ᱵᱟᱦᱨᱤ ᱦᱚᱲ ᱠᱟᱱᱟ ᱠᱚ, 8% ᱠᱷᱟᱹᱞᱤ ᱠᱚ ᱟᱹᱫᱤᱵᱟᱹᱥᱤ ᱠᱟᱱᱟ ᱠᱚ, ᱢᱟᱹᱞᱤᱠ ᱠᱟᱱᱟ ᱠᱚ, ᱮᱱᱠᱷᱟᱱ ᱱᱩᱠᱩᱣᱟᱜ ᱚᱫᱷᱤᱠᱟᱨ ᱢᱮᱱᱟᱜᱼᱟ᱾ ᱱᱩᱠᱩ ᱵᱟᱦᱨᱮ ᱞᱟᱜᱟ ᱠᱚ ᱞᱟᱹᱜᱤᱫ ᱞᱮ, ᱱᱚᱣᱟ ᱞᱟᱜᱟ ᱫᱚ ᱵᱟᱞᱮ ᱞᱟᱜᱟ ᱠᱚᱣᱟ ᱫᱚ᱾ ᱪᱮᱫᱟᱜ ᱞᱟᱜᱟ ᱠᱚᱣᱟᱞᱮ? ᱟᱞᱮ ᱜᱮ ᱟᱲᱟᱜ ᱠᱚ ᱞᱟᱹᱜᱤᱫ ᱵᱚᱭᱦᱟ᱾ ᱪᱮᱫᱟᱜ ᱞᱟᱜᱟ ᱠᱚᱣᱟᱞᱮ ᱫᱚ? ᱟᱞᱮ ᱛᱚ ᱨᱟᱡᱽᱡᱚ ᱞᱮ ᱠᱷᱚᱡᱚᱜ ᱠᱟᱱᱟᱞᱮ, ᱟᱞᱮ ᱛᱚ ᱫᱷᱚᱨᱚᱢ ᱞᱮ ᱠᱷᱚᱡᱚᱜ ᱟᱞᱮ, ᱟᱞᱮᱭᱟᱜ ᱡᱩᱫᱤ ᱥᱚᱨᱠᱟᱨ ᱢᱮᱱᱟᱜ ᱞᱮᱛᱮ ᱫᱷᱚᱨᱚᱢ ᱠᱚ ᱞᱮ ᱧᱟᱢᱟ ᱟᱞᱮ ᱫᱚ᱾ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾